ᱠᱟᱱᱟ᱾ ᱟᱢ ᱫᱟᱫᱟ ᱫᱟᱞ ᱠᱟᱫᱤᱧ, ᱛᱮᱦᱮᱧ ᱫᱚ ᱟᱞᱮ ᱚᱲᱟᱜ ᱤᱧ ᱧᱤᱨᱩᱜ ᱠᱟᱱᱟ᱾ ᱟᱞᱚᱢ ᱧᱤᱨᱟ, ᱢᱚᱴᱷᱮ ᱵᱟᱝᱟ, ᱱᱟᱥᱮ ᱟᱞᱚᱢ ᱧᱤᱨᱟ᱾ ᱪᱮᱫᱟᱜ ᱵᱟᱹᱧ ᱧᱤᱨᱚᱜᱼᱟ? ᱫᱟᱠᱟ ᱩᱛᱩ ᱚᱠᱚᱭ ᱪᱚᱸᱫᱟ ᱞᱤᱧᱟ ᱵᱟᱠᱷᱟᱱ ᱦᱟᱸᱜ? ᱫᱟᱠᱟ ᱩᱛᱩ ᱟᱹᱵᱤᱱ ᱛᱮᱜᱮ ᱪᱚᱸᱫᱟ ᱠᱟᱛᱮ ᱠᱷᱚᱡᱚᱜ ᱵᱤᱱ᱾ ᱮ ᱵᱟᱯ ᱨᱮ, ᱚᱱᱟ ᱫᱚ ᱵᱟᱝᱟ, ᱵᱟᱝᱟ᱾ ᱤᱧ ᱵᱟᱹᱧ ᱛᱟᱦᱮᱱ ᱜᱮᱭᱟ, ᱵᱟᱹᱧ ᱚᱱᱠᱟ ᱛᱟᱦᱮᱱ ᱜᱮᱭᱟ, ᱟᱞᱚᱢ ᱠᱟᱹᱢᱤᱭᱟ, ᱢᱚᱴᱷᱮ ᱵᱟᱝ ᱜᱮ᱾ ᱵᱟᱹᱧ ᱪᱟᱞᱟᱜᱼᱟ ᱟᱞᱮ ᱚᱲᱟᱜ᱾ ᱵᱟᱹᱧ ᱪᱟᱞᱟᱣ ᱦᱚᱪᱚ ᱟᱢᱟ᱾ ᱛᱷᱤᱨᱩ ᱵᱤᱱ, ᱛᱷᱤᱨᱩ ᱵᱤᱱ ᱞᱟᱹᱭ ᱠᱮᱫ ᱢᱟᱱᱮ, ᱛᱷᱤᱨᱩ ᱵᱤᱱ, ᱮᱠᱫᱚᱢ ᱛᱷᱤᱨᱩ ᱵᱤᱱ᱾ ᱪᱮᱫ ᱞᱤᱧ ᱛᱷᱤᱨᱩᱜᱼᱟ? ᱦᱮᱸ? ᱢᱟ ᱪᱮᱫ ᱞᱤᱧ ᱛᱷᱤᱨᱩᱜᱼᱟ? ᱫᱟᱞ ᱦᱚᱴᱚ ᱠᱟᱛᱮ ᱢᱟ, ᱤᱧ ᱢᱟ ᱧᱤᱨᱩᱜ ᱠᱟᱱᱟ ᱟᱞᱮ ᱚᱲᱟᱜ᱾ ᱧᱤᱨᱩᱜ ᱠᱟᱱᱟᱢ ᱵᱟ, ᱦᱮᱸ? ᱟᱢ ᱜᱮᱛᱚᱢ ᱫᱟᱞ ᱠᱤᱫᱤᱧ, ᱟᱫᱚ ᱵᱟᱹᱧ ᱧᱤᱨᱩᱜᱼᱟ᱾ ᱟᱢ ᱢᱟ ᱢᱤᱫ ᱫᱷᱟᱣ ᱤᱧ ᱫᱟᱞ ᱞᱮᱫ ᱢᱮᱭᱟ, ᱱᱩᱭ ᱟᱨ ᱯᱮ ᱫᱷᱟᱣ ᱤᱧ ᱫᱟᱞᱮ᱾ ᱤᱧ ᱫᱚ ᱪᱮᱫ ᱫᱟᱞᱤᱧᱟ ᱤᱧ ᱫᱚ, ᱦᱮᱸ? ᱤᱧ ᱪᱮᱫ ᱵᱟᱠᱷᱨᱟᱢ ᱫᱟᱞᱤᱧᱟ? ᱪᱮᱫ ᱠᱷᱟᱹᱛᱤᱨ ᱤᱧ ᱫᱟᱞ ᱢᱮᱭᱟ? ᱪᱮᱫ ᱮ ᱜᱟᱹᱞᱛᱤ ᱠᱮᱫ ᱛᱟᱢᱟ? ᱪᱮᱫ ᱮ ᱜᱟᱹᱞᱛᱤ ᱠᱟᱜᱼᱟ? ᱦᱮᱸ? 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 ᱥᱟᱲᱟ ᱴᱟᱠᱞᱩ, ᱪᱮᱫ ᱤᱧ ᱢᱮᱛᱟᱢᱟ? ᱤᱭᱟᱹ, ᱱᱩᱭ ᱫᱚ ᱤᱧ ᱵᱟᱹᱦᱩ ᱠᱟᱱᱟᱭ, ᱦᱮᱸ? ᱤᱧ ᱵᱟᱹᱦᱩ ᱠᱟᱱᱟᱭ, ᱤᱧᱤᱧ ᱫᱟᱞ ᱠᱮᱫᱮ, ᱛᱚᱞ ᱠᱮᱫᱮ, ᱧᱤᱨᱩᱜ ᱨᱮᱦᱚᱸᱭ ᱤᱧᱤᱧ ᱦᱚᱦᱚ ᱟᱹᱜᱩᱭᱟ, ᱤᱧᱤᱧ ᱯᱟᱸᱡᱟ ᱟᱹᱜᱩᱭᱟ᱾ ᱤᱭᱟᱹ, ᱟᱢ ᱫᱚ ᱪᱮᱫ ᱠᱷᱟᱹᱛᱤᱨ ᱨᱮᱞ ᱜᱟᱹᱰᱤ ᱞᱮᱠᱟ ᱫᱚᱢ ᱫᱟᱹᱲ ᱠᱟᱜᱼᱟ, ᱦᱮᱸ? ᱦᱤᱞᱤᱧ ᱧᱤᱨ ᱠᱟᱱ ᱫᱚ, ᱤᱨᱤᱞ ᱠᱚᱲᱟ ᱠᱚᱫᱚ ᱵᱟᱹᱧ ᱫᱟᱨᱟᱢ ᱨᱩᱣᱟᱹᱲᱮᱭᱟ ᱟᱫᱚ᱾ ᱦᱮᱸ? ᱟᱹᱰᱤ, ᱟᱹᱰᱤ ᱫᱟᱭᱟ ᱛᱟᱢ ᱵᱟᱭᱟ᱾ ᱟᱫᱚ? ᱟᱪᱪᱷᱟ, ᱴᱷᱤᱠ ᱜᱮᱭᱟ᱾ ᱦᱮᱸ᱾ ᱟᱹᱞᱤᱧ ᱞᱤᱧ ᱛᱟᱯᱟᱢ ᱮᱱᱟ ᱥᱮᱞᱤᱧ ᱠᱷᱟᱹᱯᱟᱹᱨᱤᱭᱮᱱᱟ᱾ ᱦᱮᱸ᱾ ᱱᱩᱭᱮ ᱫᱟᱹᱲ ᱠᱮᱫ, ᱟᱢ ᱫᱚᱭᱟ ᱪᱤᱠᱟᱹᱛᱮᱢ ᱵᱟᱲᱟᱭ ᱠᱮᱫ? ᱤᱧ ᱪᱟᱞᱟᱣ ᱞᱮᱱᱟ ᱢᱮᱨᱚᱢ ᱯᱟᱱᱛᱮ᱾ ᱦᱮᱸ᱾ ᱚᱱᱟ ᱡᱷᱩᱨᱠᱟᱹ ᱠᱷᱚᱱ ᱩᱭᱩᱝ ᱞᱮᱫ ᱵᱤᱱᱟ, ᱛᱟᱯᱟᱢ ᱠᱟᱱ ᱛᱟᱦᱮᱸᱫ᱾ ᱡᱷᱩᱨᱠᱟᱹ ᱠᱷᱚᱱᱮᱢ ᱩᱭᱩᱝ? ᱟᱫᱚ? ᱭᱟ, ᱡᱷᱩᱨᱠᱟᱹ ᱠᱷᱚᱱᱮᱢ ᱩᱭᱩᱝ, ᱭᱟ, ᱟᱨᱦᱚᱸ ᱪᱮᱫ ᱠᱚᱞᱤᱧ ᱪᱤᱠᱟᱹ ᱠᱟᱜᱼᱟ, ᱡᱷᱚᱛᱚᱢ ᱧᱮᱞ ᱠᱟᱜᱼᱟ? ᱩᱦᱩᱸ, ᱵᱟᱝᱟ, ᱵᱟᱝᱟ, ᱟᱨ ᱵᱟᱹᱧ ᱧᱮᱞ ᱟᱠᱟᱫᱼᱟ ᱪᱮᱫ ᱦᱚᱸ᱾ ᱥᱟᱹᱨᱤᱢ ᱞᱟᱹᱭᱮᱫᱼᱟ? ᱵᱟᱝ, ᱥᱟᱹᱨᱤ ᱩᱛᱟᱹᱨᱤᱧ ᱞᱟᱹᱭᱮᱫᱼᱟ᱾ ᱥᱟᱹᱨᱤ, ᱦᱮᱸ, ᱦᱮᱸ᱾ ᱥᱟᱹᱨᱤ ᱞᱟᱹᱭᱮᱫᱼᱟ, ᱵᱟᱭ ᱧᱮᱞ᱾ ᱦᱮᱸ᱾ ᱚᱱᱠᱟ ᱜᱮ ᱫᱟᱞ ᱛᱟᱹᱞᱤᱧ ᱢᱮ ᱫᱤᱱ, ᱟᱨ ᱱᱩᱭ ᱫᱚ ᱪᱟᱞᱟᱣ ᱠᱚᱜᱼᱟᱭ ᱡᱷᱩᱨᱠᱟᱹ ᱠᱷᱚᱱᱟᱜ ᱩᱭᱩᱝ ᱠᱟᱞᱟᱝ᱾ ᱦᱮᱸ, ᱱᱩᱭ ᱫᱚ ᱟᱫᱚ ᱛᱤᱱᱨᱮ ᱪᱟᱞᱟᱣ ᱠᱟᱛᱮ ᱩᱭᱩᱝ ᱠᱟᱜᱼᱟᱭ, ᱚᱱᱟ ᱫᱚ ᱤᱧ ᱫᱩᱧ ᱵᱟᱲᱟᱭᱟ᱾ ᱱᱩᱭ ᱥᱟᱶ ᱵᱚᱫᱢᱟᱥ ᱞᱟᱝ ᱮᱢᱟᱢᱟ ᱦᱟᱸᱜ, ᱪᱟᱞᱟᱣ ᱠᱟᱛᱮ ᱡᱷᱩᱨᱠᱟᱹ ᱠᱷᱚᱡ ᱠᱚ ᱩᱭᱩᱝᱟ ᱵᱟ, ᱦᱮᱸ? ᱛᱷᱤᱨᱚᱜ ᱢᱮ᱾ ᱛᱟᱯᱟᱢ ᱠᱟᱱ ᱫᱚ ᱵᱤᱱ᱾ ᱠᱷᱟᱹᱯᱟᱹᱨᱤᱭᱟᱹ ᱢᱮ ᱟᱨ ᱤᱧ ᱫᱩᱧ ᱧᱤᱨᱩᱜ ᱠᱟᱱᱟ᱾ ᱦᱟᱯᱮ, ᱦᱟᱯᱮ, ᱱᱩᱭᱟᱜ ᱠᱟᱛᱷᱟ ᱢᱟᱲᱟᱝ ᱤᱧ ᱵᱤᱪᱟᱹᱨ ᱞᱮᱜᱮ᱾ ᱦᱮᱸ᱾ ᱦᱮᱸ, ᱟᱸᱡᱚᱢ ᱢᱮ᱾ ᱦᱮᱸ᱾ ᱟᱹᱞᱤᱧᱟᱜ ᱛᱤᱨᱤ ᱯᱩᱨᱩᱥ ᱵᱮᱯᱟᱨ ᱠᱟᱱᱟ, ᱦᱮᱸ᱾ ᱦᱮᱸ᱾ ᱟᱨ ᱛᱟᱞᱟᱨᱮ ᱟᱞᱚᱢ ᱵᱚᱞᱚᱱᱟ, ᱵᱮᱥ ᱵᱮᱥ ᱛᱤᱧ ᱢᱮᱛᱟᱢ ᱠᱟᱱᱟ, ᱨᱩᱣᱟᱹᱲ ᱡᱚᱝᱟᱜ ᱢᱮ᱾ ᱦᱤᱞᱤ ᱫᱚ ᱚᱲᱟᱜ ᱦᱚᱲ ᱞᱮᱠᱟᱧ ᱧᱮᱞᱮ ᱠᱟᱱᱟ, ᱟᱪᱪᱷᱟ᱾ ᱟᱭᱳ ᱦᱚᱲ ᱞᱮᱠᱟᱧ ᱧᱮᱞᱮ ᱠᱟᱱᱟ᱾ ᱟᱪᱪᱷᱟ, ᱟᱪᱪᱷᱟ᱾ ᱮᱱᱠᱷᱟᱱ ᱩᱱᱤ ᱧᱤᱨ ᱠᱷᱟᱱ ᱫᱚ ᱤᱧᱟᱹᱜ ᱫᱚ ᱫᱟᱨᱟᱢ ᱨᱩᱣᱟᱹᱲ ᱫᱚ ᱪᱮᱫ ᱟᱪᱪᱷᱟ᱾ ᱦᱮᱸ, ᱦᱮᱸ, ᱵᱟᱹᱱᱩᱜ ᱟᱱᱟ? ᱦᱮᱸ, ᱟᱹᱰᱤ ᱵᱮᱥ ᱠᱟᱛᱷᱟᱢ ᱞᱟᱹᱭ ᱠᱮᱫᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱴᱟᱹᱠᱞᱩ ᱦᱚᱸᱭ ᱞᱟᱹᱭᱮᱫᱼᱟ, ᱪᱚᱞᱚ, ᱪᱚᱞᱚ, ᱚᱲᱟᱜ ᱛᱮᱵᱚᱱ ᱨᱩᱣᱟᱹᱲ ᱞᱮᱱ ᱜᱮ, ᱪᱚᱞᱚ᱾ ᱴᱟᱹᱠᱞᱩ ᱦᱚᱸᱭ ᱞᱟᱹᱭ ᱨᱮᱦᱚᱸ ᱵᱟᱹᱧ ᱪᱟᱞᱟᱜᱼᱟ, ᱟᱢᱮᱢ ᱞᱟᱹᱭ ᱨᱮᱦᱚᱸ ᱵᱟᱹᱧ ᱪᱟᱞᱟᱜᱼᱟ ᱤᱧ ᱫᱚ᱾ ᱦᱮᱸ? ᱛᱮᱦᱮᱧ ᱫᱚ ᱧᱤᱨᱚᱜᱼᱟ ᱢᱟᱱᱮ ᱧᱤᱨᱚᱜ᱾ ᱵᱟᱝ, ᱵᱟᱝ, ᱧᱤᱨ ᱫᱚ ᱵᱟᱝ, ᱦᱟᱯᱮ, ᱦᱟᱯᱮ᱾ ᱪᱚᱞᱮ, ᱩᱠᱩᱨᱮᱢ ᱫᱟᱨᱟᱢ ᱞᱮᱫᱮᱭᱟ? ᱪᱮᱫ ᱤᱧ ᱢᱮᱛᱟᱢᱟ, ᱴᱟᱹᱠᱞᱩ᱾ ᱤᱥ, ᱤᱥ, ᱦᱟᱯᱮ᱾ ᱫᱮᱞᱟ, ᱯᱟᱸᱡᱟᱭ ᱢᱮ, ᱫᱮᱞᱟ᱾ ᱭᱟ, ᱟᱹᱰᱤ ᱠᱚᱲᱟᱭᱟ ᱛᱟᱞᱮ ᱢᱟ ᱡᱚ ᱟᱠᱟᱱ ᱫᱚ᱾ ᱢᱤᱫᱴᱟᱝ ᱜᱟᱱ ᱠᱟᱹᱴᱤᱡ ᱡᱚᱢ ᱛᱟᱨᱟ ᱦᱩᱭ ᱠᱚᱜᱼᱟ᱾ ᱠᱚᱢ ᱟᱫᱚ ᱴᱷᱩᱴᱠᱟᱹ ᱫᱟᱨᱮ ᱨᱮ ᱚᱱᱟ ᱛᱟᱞᱮ ᱠᱤᱱ ᱧᱮᱞ ᱧᱟᱢᱮᱜᱼᱟ᱾ ᱦᱮᱡ ᱛᱮ ᱦᱤᱡᱩᱜ ᱵᱤᱱ, ᱱᱚᱣᱟ ᱡᱩᱫᱤ ᱵᱟᱹᱧ ᱜᱤᱰᱤ ᱠᱟᱜ ᱵᱤᱱᱟ, ᱵᱩᱡᱷᱟᱹᱣ ᱧᱟᱢ ᱦᱟᱸᱜ᱾ ᱪᱮᱫᱟᱜ ᱛᱟᱞᱮ ᱫᱚ ᱵᱟᱹᱱᱩᱜ ᱟᱱᱟ, ᱫᱟᱨᱮ ᱫᱚ ᱴᱷᱩᱲᱜᱟᱹ ᱜᱮᱭᱟ᱾ ᱭᱟ, ᱴᱷᱩᱲᱜᱟᱹ ᱜᱮᱭᱟ ᱫᱟᱨᱮ ᱫᱚ ᱵᱟ᱾ ᱟᱫᱚ? ᱪᱮᱫ ᱵᱚᱛᱚᱨᱤᱧ ᱢᱮᱱ ᱠᱮᱜᱼᱟ, ᱵᱚᱛᱚᱨ ᱛᱮ ᱵᱩᱡᱷᱟᱹᱣ᱾ ᱭᱟ, ᱴᱷᱩᱲᱜᱟᱹ ᱫᱟᱨᱮ ᱨᱮ ᱛᱟᱞᱮ ᱡᱚᱢ ᱥᱟᱱᱟᱧ ᱠᱟᱱᱟ᱾ ᱦᱮᱥ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱭᱟ, ᱵᱟᱝ, ᱤᱧ ᱫᱚ ᱵᱟᱹᱧ ᱢᱟᱲᱟᱝᱟ, ᱟᱢ ᱜᱮ ᱢᱟᱲᱟᱝ ᱛᱟᱞᱟᱝ ᱢᱮ᱾ ᱫᱩ, ᱫᱩ, ᱫᱩ᱾ ᱵᱟᱝᱟ, ᱟᱢ ᱪᱟᱞᱟᱜ ᱢᱮ, ᱪᱟᱞᱟᱜ ᱢᱮ᱾ ᱵᱟᱝᱟ, ᱟᱢ ᱢᱟᱲᱟᱝ ᱢᱮ᱾ ᱭᱟ, ᱱᱩᱱ ᱢᱟᱨᱟᱝ ᱚᱱᱟ ᱩᱴᱟᱹᱲᱮ ᱥᱟᱵ ᱠᱟᱜᱼᱟᱭ, ᱜᱤᱰᱤᱭᱟᱹᱧᱟᱭ ᱡᱩᱫᱤ ᱵᱚᱦᱚᱜ ᱠᱚ ᱯᱚᱪᱚᱨᱚᱜ ᱛᱤᱧᱟ᱾ ᱟᱢ ᱮᱱᱟᱝ ᱮᱢ ᱫᱟᱞ ᱟᱠᱟᱫᱮᱭᱟ ᱥᱮ? ᱦᱮᱸ? ᱮᱱᱟᱝ ᱥᱚᱠᱛᱚᱢ ᱫᱟᱞ ᱠᱮᱫᱮ ᱫᱚ᱾ ᱟᱢ ᱟᱹᱰᱤ ᱫᱟᱹᱲ ᱠᱟᱛᱮᱫ ᱮᱱᱟᱝ ᱢᱟᱢ ᱢᱟᱲᱟᱝ ᱠᱟᱱᱟ, ᱱᱤᱛᱚᱜ ᱱᱚᱣᱟ ᱱᱩᱱ ᱢᱟᱨᱟᱝᱟᱜ ᱩᱴᱟᱹᱲ ᱧᱮᱞᱛᱮ ᱵᱟᱢ ᱢᱟᱲᱟᱝᱚᱜ ᱠᱟᱱᱟ᱾ ᱪᱚᱞᱚ, ᱪᱚᱞᱚ, ᱪᱚᱞᱚ᱾ ᱮᱱᱟ ᱱᱩᱠᱤᱱ ᱦᱚᱲ ᱫᱚᱠᱤᱱ ᱚᱠᱟᱭᱮᱱᱟ? ᱵᱟᱱᱟ ᱦᱚᱲ ᱠᱤᱱ ᱯᱟᱸᱡᱟ ᱞᱤᱫᱤᱧ ᱛᱟᱦᱮᱸᱫ᱾ ᱪᱮᱫ ᱵᱟᱹᱠᱤᱱ ᱤᱫᱤ ᱨᱩᱣᱟᱹᱲᱤᱧᱟ ᱥᱮ ᱪᱮᱫ? ᱵᱟᱹᱠᱤᱱ ᱦᱮᱡ ᱞᱮᱱ ᱫᱚ᱾ ᱠᱷᱟᱹᱞᱤ ᱜᱮ ᱨᱟᱹᱜᱤ ᱛᱤᱧ ᱧᱤᱨᱩᱜ ᱠᱟᱱ ᱛᱟᱦᱮᱸᱫᱼᱟ᱾ ᱢᱮᱱᱠᱷᱟᱱ ᱱᱩᱠᱤᱱ ᱵᱟᱹᱠᱤᱱ ᱯᱟᱸᱡᱟ ᱤᱫᱤ ᱞᱤᱫᱤᱧᱟ᱾ ᱟᱛᱨᱟ ᱠᱷᱚᱱ ᱜᱮᱠᱤᱱ ᱨᱩᱣᱟᱹᱲ ᱮᱱᱟ᱾ ᱪᱮᱫ ᱤᱧ ᱪᱤᱠᱟᱹᱭᱟ ᱢᱟᱥᱮ ᱱᱤᱛᱚᱜ ᱫᱚ? ᱮᱱᱟ ᱵᱟᱠᱷᱟᱱ ᱫᱚᱧ ᱨᱩᱣᱟᱹᱲᱟ᱾ ᱚᱦᱚᱸ, ᱨᱩᱣᱟᱹᱲᱟᱹᱧ ᱡᱩᱫᱤ ᱟᱹᱠᱤᱱᱟᱜ ᱫᱟᱢ ᱜᱮ ᱰᱷᱮᱨᱚᱜᱼᱟ ᱱᱟ, ᱤᱧᱟᱹᱜ ᱫᱚ ᱦᱟᱸᱜ ᱠᱚᱢᱚᱜ ᱛᱤᱧᱟ᱾ ᱵᱟᱹᱧ ᱨᱩᱣᱟᱹᱲᱟ, ᱦᱟᱯᱮ ᱟᱨ ᱢᱤᱫ ᱜᱷᱟᱹᱲᱤᱡ ᱤᱧ ᱛᱟᱺᱜᱤ ᱠᱤᱱᱟ, ᱡᱩᱫᱤ ᱠᱤᱱ ᱦᱤᱡᱩᱜ ᱠᱷᱟᱱ ᱠᱤᱱ ᱪᱟᱞᱟᱜ ᱟᱹᱧ ᱟᱹᱠᱤᱱ ᱥᱟᱞᱟᱜ᱾ ᱮᱱᱟ ᱟᱞᱮ ᱚᱲᱟᱜ ᱤᱧ ᱪᱟᱞᱟᱜ ᱛᱮ ᱦᱚᱸ ᱟᱞᱮ ᱜᱚᱲᱚᱢ ᱵᱩᱲᱦᱤ ᱮᱜᱮᱨᱤᱧᱟ᱾ ᱞᱟᱹᱭᱟ, "ᱚᱠᱟ ᱛᱮᱱᱟᱢ ᱟᱺᱜᱤᱨᱟᱭᱮᱢ ᱦᱮᱡ ᱟᱠᱟᱱᱟ ᱱᱚᱰᱮ ᱫᱚ, ᱦᱮᱸ? ᱡᱟᱶᱟᱭ ᱚᱲᱟᱜ ᱠᱷᱚᱱᱮᱢ ᱫᱟᱹᱲ ᱦᱮᱡ ᱟᱠᱟᱱᱟ ᱱᱚᱰᱮ ᱟᱞᱮ ᱴᱷᱮᱱ ᱫᱚ᱾" ᱦᱟᱯᱮ, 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 ᱦᱟᱯᱮ᱾ ᱪᱮᱫ ᱪᱤᱠᱟᱹᱭᱮᱱᱟ? ᱚᱠᱟ ᱛᱮᱵᱮᱱ ᱦᱮᱡ ᱟᱠᱟᱱᱟ? ᱚᱠᱟᱛᱮ? ᱦᱳᱭ᱾ ᱟᱫᱚ ᱯᱟᱸᱡᱟ ᱜᱮᱞᱤᱧ ᱦᱮᱡ ᱞᱮᱱᱟ᱾ ᱦᱳᱭ᱾ ᱯᱟᱸᱡᱟ? ᱦᱳᱭ᱾ ᱟᱪᱪᱷᱟ, ᱵᱟᱱᱟ ᱦᱚᱲ ᱟᱨᱦᱚᱸ ᱵᱤᱱ ᱫᱟᱹᱲ ᱟᱹᱜᱩ ᱟᱠᱟᱫ ᱤᱧ ᱯᱟᱸᱡᱟ᱾ ᱦᱳᱭ, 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 ᱯᱟᱸᱡᱟ᱾ ᱤᱧ ᱠᱚ ᱵᱟᱹᱧ ᱪᱟᱞᱟᱜᱼᱟ᱾ ᱵᱟᱢ ᱥᱮᱱᱚᱜᱼᱟ? ᱵᱟᱝᱟ᱾ ᱟᱪᱪᱷᱟ, ᱡᱟᱦᱟᱱᱟᱜ ᱜᱮᱢ ᱞᱟᱹᱭ ᱠᱮᱫ, ᱡᱟᱦᱟᱸ ᱛᱤᱱᱟᱹᱜ ᱜᱮᱢ ᱨᱟᱹᱜᱤᱭᱮᱱ, ᱦᱮᱸ, ᱚᱱᱮ ᱚᱱᱟ ᱫᱚ ᱦᱟᱸᱜ ᱟᱞᱚᱢ ᱜᱤᱰᱤᱭᱟᱞᱤᱧᱟ, ᱦᱮᱸ? ᱦᱳᱭ᱾ ᱪᱮᱫᱟᱜ ᱥᱮ ᱱᱚᱝᱠᱟ ᱛᱮᱦᱚᱸ ᱞᱟᱛᱟᱨ ᱨᱮ ᱢᱮᱱᱟᱜᱼᱟ᱾ ᱡᱩᱫᱤᱢ ᱜᱤᱰᱤᱭᱟᱞᱤᱧᱟ, ᱵᱚᱞᱚ ᱪᱟᱵᱟᱜ ᱟᱹᱞᱤᱧ ᱵᱷᱤᱛᱤᱨ ᱦᱟᱸᱜ, ᱵᱩᱡᱷᱟᱹᱣ? ᱚᱱᱟ ᱵᱳᱨᱰ ᱠᱚᱨᱮ ᱞᱮᱠᱟ ᱞᱤᱧ ᱧᱮᱞᱚᱜᱼᱟ ᱱᱟᱦᱟᱜ᱾ ᱦᱳᱭ, ᱦᱟᱯᱮ, ᱱᱚᱣᱟ ᱢᱟᱲᱟᱝ ᱵᱚᱱ ᱪᱟᱯᱟᱫ ᱜᱤᱰᱤ ᱞᱮᱜᱮ᱾ ᱱᱚᱣᱟ ᱢᱟᱲᱟᱝ ᱵᱚᱱ ᱪᱟᱯᱟᱫ ᱜᱤᱰᱤ ᱞᱮᱜᱮ᱾ ᱭᱟ, ᱢᱚᱡᱟᱭᱮᱱᱟ᱾ ᱢᱟ, ᱚᱠᱟ ᱠᱚᱨᱮᱢ ᱵᱟᱡᱟᱣ ᱠᱮᱫᱮᱭᱟ? ᱦᱟᱯᱮ, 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 ᱥᱟᱦᱮᱵ ᱢᱮ, ᱥᱟᱦᱮᱵ ᱢᱮ, ᱠᱟᱹᱴᱤᱡ ᱥᱟᱦᱮᱵ ᱢᱮ᱾ ᱴᱷᱤᱠ ᱜᱮᱭᱟ, ᱰᱟᱠᱛᱚᱨ ᱠᱷᱟᱱᱟ ᱦᱟᱸᱜ ᱤᱧ ᱤᱫᱤ ᱢᱮᱭᱟ᱾ ᱱᱤᱛᱚᱜ ᱫᱚ ᱤᱧ ᱤᱫᱤ ᱨᱩᱣᱟᱹᱲ ᱠᱤᱱ ᱦᱮᱡ ᱟᱠᱟᱱᱟ, ᱪᱮᱫ ᱪᱚ? ᱦᱮᱸ, ᱴᱷᱤᱠ ᱜᱮᱭᱟ, ᱴᱷᱤᱠ ᱜᱮᱭᱟ᱾ ᱟᱞᱚ ᱦᱟᱸᱜ᱾ ᱮ ᱜᱚ, ᱮ ᱜᱚ, ᱯᱷᱟᱭᱱᱟᱞ ᱞᱤᱧ ᱠᱩᱞᱤᱭᱮᱫ ᱢᱮᱭᱟ, ᱦᱮᱸ? ᱦᱮᱸ᱾ ᱥᱮᱱᱚᱜ ᱟᱢ ᱥᱮ ᱵᱟᱝ? ᱯᱷᱟᱭᱱᱟᱞ ᱵᱤᱱ ᱠᱩᱞᱤᱧ ᱠᱟᱱᱟ? ᱦᱳᱭ᱾ ᱤᱧ ᱠᱚ ᱵᱟᱹᱧ ᱪᱟᱞᱟᱜᱼᱟ᱾ ᱵᱷᱩᱞ ᱦᱤᱞᱤ ᱵᱩᱡᱷᱟᱹᱣ᱾ ᱵᱟᱭ ᱥᱮᱱᱚᱜᱼᱟ, ᱦᱤᱞᱤ᱾ ᱮ ᱜᱚ, ᱮ ᱜᱚ, ᱮ ᱜᱚ, ᱟᱸᱡᱚᱢ ᱵᱤᱱ ᱥᱮ, ᱟᱸᱡᱚᱢ ᱵᱤᱱ᱾ ᱪᱮᱫ ᱦᱚᱸ ᱵᱟᱹᱠᱤᱱ ᱟᱸᱡᱚᱢ ᱞᱮᱜᱼᱟ᱾ ᱤᱧ ᱞᱟᱹᱭᱟ ᱯᱟᱪᱷᱮ ᱟᱨ ᱢᱤᱫ ᱫᱮᱠᱷᱟ ᱠᱤᱱ ᱞᱟᱹᱭᱟᱹᱧ ᱠᱷᱟᱱ ᱫᱚᱧ ᱨᱩᱣᱟᱹᱲᱚᱜᱼᱟ᱾ ᱩᱱᱠᱤᱱ ᱢᱟ ᱪᱮᱫ ᱦᱚᱸ ᱵᱟᱹᱠᱤᱱ ᱞᱟᱹᱭᱟᱹᱧᱟ, ᱨᱩᱣᱟᱹᱲ ᱮᱱᱟ ᱠᱤᱱ᱾ ᱟᱫᱚ ᱪᱮᱫ ᱤᱧ ᱪᱤᱠᱟᱹᱭᱟ ᱢᱟᱥᱮ? Oh no! ᱦᱮᱸ᱾ ᱮ ᱠᱩᱞᱩᱭᱟ᱾ ᱦᱮᱸ, ᱢᱟ, ᱞᱟᱹᱭ ᱢᱮ ᱛᱟᱞᱟᱝ᱾ ᱮᱭᱟ, ᱢᱤᱫᱴᱟᱝ ᱞᱟᱝ ᱠᱟᱹᱢᱤᱭᱟ, ᱦᱮᱸ? ᱦᱮᱸ᱾ ᱦᱤᱞᱤ ᱡᱩᱫᱤ ᱵᱟᱞᱟᱝ ᱤᱫᱤᱭᱮᱭᱟ, ᱦᱮᱸ? ᱦᱮᱸ᱾ ᱛᱚᱵᱮ ᱫᱚ ᱦᱟᱸᱜ ᱟᱹᱰᱤ ᱜᱟᱱ ᱮᱴᱠᱮᱴᱚᱬᱮ ᱦᱩᱭᱩᱜᱼᱟ, ᱫᱟᱠᱟ ᱚᱠᱚᱭ ᱪᱚᱸᱫᱟᱭᱟ? ᱚᱱᱟ ᱜᱮᱛᱚ ᱢᱩᱥᱠᱤᱞ᱾ ᱟᱢ ᱟᱨᱦᱚᱸ, ᱟᱢ ᱦᱤᱞᱤᱭᱟᱜ ᱩᱛᱩ ᱪᱚᱸᱫᱟ ᱟᱹᱰᱤᱢ ᱠᱩᱥᱤᱭᱟᱜᱼᱟ᱾ ᱟᱹᱰᱤ ᱡᱳᱨ᱾ ᱦᱮᱸ? ᱡᱤᱞ ᱩᱛᱩ, ᱟᱲᱟᱜ ᱩᱛᱩ, ᱮᱢᱟᱱ ᱛᱮᱢᱟᱱ ᱩᱛᱩ, ᱡᱷᱚᱛᱚᱱᱟᱜ ᱡᱟᱨᱟ ᱛᱮ ᱮᱢ ᱡᱚᱢᱟ᱾ ᱟᱹᱰᱤ ᱥᱚᱠᱛᱤᱧ ᱡᱚᱢ ᱛᱟᱦᱮᱸ ᱡᱚ᱾ ᱚᱱᱟ ᱜᱮᱛᱚ ᱟᱢ ᱦᱤᱞᱤ ᱡᱩᱫᱤ ᱩᱯᱟᱹᱭ ᱛᱟᱞᱟᱝ ᱚᱰᱚᱠ ᱢᱮ᱾ ᱵᱟᱞᱟᱝ ᱤᱫᱤᱭᱮ ᱠᱷᱟᱱ ᱢᱟ ᱵᱟᱝ ᱜᱟᱱᱚᱜᱼᱟ᱾ ᱦᱮᱸ᱾ ᱟᱨ ᱚᱲᱟᱜ ᱨᱮ ᱡᱩᱫᱤ ᱵᱟᱹᱦᱩ ᱠᱩᱲᱤ ᱵᱟᱠᱚ ᱛᱟᱦᱮᱱᱟ, ᱟᱹᱛᱩ ᱴᱚᱞᱟ ᱦᱚᱲ ᱟᱹᱰᱤ ᱠᱷᱟᱨᱟᱯ ᱠᱚ ᱨᱚᱲᱟ᱾ ᱚᱲᱟᱜ ᱦᱚᱸ ᱠᱷᱟᱹᱞᱤ ᱠᱷᱟᱹᱞᱤ ᱵᱩᱡᱷᱟᱹᱜᱼᱟ᱾ ᱠᱷᱟᱹᱞᱤ ᱠᱷᱟᱹᱞᱤ ᱵᱩᱡᱷᱟᱹᱜᱼᱟ᱾ ᱢᱤᱫᱴᱟᱝ ᱞᱟᱝ ᱠᱟᱹᱢᱤᱭᱟ᱾ ᱟᱢ ᱦᱤᱞᱤ ᱢᱟ ᱚᱸᱰᱮ ᱜᱮ ᱛᱤᱸᱜᱩ ᱟᱠᱟᱱᱟᱭ, ᱵᱩᱡᱷᱟᱹᱣ? ᱯᱟᱞᱮ ᱢᱮᱱᱟ ᱦᱚᱦᱚᱣᱟᱹᱧᱟ ᱠᱤᱱ ᱫᱩᱥᱨᱟᱹ᱾ ᱦᱳᱭ᱾ ᱢᱤᱫᱴᱟᱝ ᱞᱮᱠᱟ ᱤᱧ ᱦᱟᱸᱜ ᱠᱷᱟᱹᱞᱤ ᱨᱮᱦᱚᱸᱧ ᱦᱟᱴ ᱟᱴᱟᱠᱚᱜ ᱛᱟᱞᱟᱝᱟ᱾ ᱦᱮᱸ᱾ ᱟᱢ ᱱᱚᱰᱮ ᱞᱟᱹᱭ ᱢᱮ, "ᱮᱭ ᱦᱤᱞᱤ ᱦᱤᱡᱩᱜ ᱢᱮ, ᱫᱟᱫᱟᱭ ᱪᱤᱠᱟᱹᱭᱮᱱᱟ?" ᱵᱩᱡᱷᱟᱹᱣ? ᱦᱮᱸ᱾ ᱡᱩᱫᱤ ᱦᱟᱸᱜ ᱦᱮᱡ ᱮᱱᱟᱭ, ᱦᱮᱸ᱾ ᱛᱚᱵᱮ ᱢᱚᱱᱮ ᱢᱮᱱᱟᱜ ᱛᱟᱭ ᱤᱫᱤ ᱛᱟᱨᱟᱭᱟ᱾ ᱟᱨ ᱡᱩᱫᱤ ᱥᱟᱹᱨᱤ ᱜᱮ ᱦᱟᱸᱜ ᱨᱟᱹᱜᱤ ᱟᱠᱟᱱᱟᱭ, ᱵᱟᱭ ᱦᱤᱡᱩᱜᱼᱟᱭ, ᱛᱚᱵᱮ ᱫᱚ ᱟᱨ ᱢᱤᱫᱴᱟᱝ ᱞᱟᱝ ᱵᱟᱯᱞᱟᱜᱼᱟ᱾ ᱦᱚᱸ, ᱴᱷᱤᱠ ᱜᱮᱭᱟ᱾ ᱦᱩᱭᱱᱟ? ᱦᱚᱸ, ᱴᱷᱤᱠ ᱜᱮᱭᱟ᱾ ᱮᱠᱥᱚᱱ, ᱮᱠᱥᱚᱱ ᱛᱟᱞᱟᱝ᱾ ᱮᱠᱥᱚᱱ ᱤᱧ ᱦᱮᱸ? ᱦᱚᱸ, ᱢᱟ᱾ ᱮᱠᱥᱚᱱ ᱤᱧ ᱦᱮᱸ? ᱦᱚᱸ, ᱢᱟ᱾ ᱭᱟ, ᱚᱸᱰᱮ ᱫᱚ ᱵᱟᱝ ᱠᱟᱱᱟ ᱦᱟᱨᱴ ᱮᱴᱟᱠ ᱫᱚ᱾ ᱦᱮᱸ? ᱚᱸᱰᱮ ᱫᱚ ᱵᱟᱝ ᱜᱮ᱾ ᱭᱟ, ᱱᱚᱛᱮ ᱨᱤᱧ ᱪᱟᱵᱚᱜ ᱠᱟᱱᱟ ᱵᱟ᱾ ᱮᱴᱟᱜ ᱨᱮᱢ ᱪᱟᱵᱚᱜ ᱠᱟᱱᱟ᱾ ᱮᱴᱟᱜ ᱨᱤᱧ ᱪᱟᱵᱚᱜ ᱠᱟᱱᱟ, ᱦᱟᱯᱮ᱾ ᱴᱷᱤᱠ ᱡᱟᱭᱜᱟ ᱨᱮ ᱱᱤᱛ ᱫᱚᱧ ᱪᱟᱵᱚᱜᱼᱟ, ᱦᱮᱸ᱾ ᱚᱱᱟ ᱦᱚᱸ ᱵᱚᱦᱚᱜ ᱠᱟᱱᱟ, ᱱᱚᱣᱟ ᱠᱚᱲᱟᱢ ᱨᱮ ᱥᱟᱵᱚᱜ ᱢᱮ᱾ ᱦᱟᱨᱴ ᱮᱴᱟᱠ, ᱦᱟᱨᱴ ᱢᱟ ᱱᱟᱣᱟ ᱵᱟᱭᱟ᱾ ᱦᱳᱭ, ᱦᱳᱭ᱾ ᱭᱟ, ᱱᱚᱣᱟ ᱢᱟ ᱦᱮᱰ ᱮᱴᱟᱠᱚᱜ ᱠᱟᱱᱟ ᱵᱟᱥᱮ? ᱚᱱᱟ ᱢᱟ ᱦᱮᱰ ᱮᱴᱟᱠ᱾ ᱤᱥ, ᱮᱴᱟᱜᱟᱜ ᱤᱧ ᱥᱟᱵᱮᱫ ᱛᱟᱦᱮᱸᱫ᱾ ᱦᱮᱸ᱾ ᱟᱪᱪᱷᱟ, ᱴᱷᱤᱠ ᱜᱮᱭᱟ, ᱱᱚᱰᱮ ᱵᱟ? ᱦᱳᱭ, ᱦᱳᱭ, ᱦᱳᱭ᱾ ᱱᱚᱰᱮ ᱛᱚ? ᱦᱚᱦᱚᱭ ᱢᱮ, ᱦᱮᱸ? ᱦᱳᱭ, ᱦᱚᱦᱚᱭᱟ᱾ ᱦᱟᱯᱮ, ᱤᱧ ᱫᱩᱧ ᱫᱩᱲᱩᱵ ᱩᱛᱟᱹᱨ ᱞᱮᱱ ᱜᱮ, ᱦᱮᱸ? ᱦᱳᱭ, ᱦᱳᱭ᱾ ᱱᱚᱰᱮ, ᱦᱮᱸ? ᱮ ᱦᱤᱞᱤ, ᱮ ᱦᱤᱞᱤ, ᱦᱤᱡᱩᱜ ᱢᱮ, ᱱᱚᱰᱮ ᱢᱟ ᱦᱟᱨᱴ ᱮᱴᱟᱠ ᱮᱱ ᱫᱚ, ᱞᱟᱜᱮ ᱫᱟᱹᱲ ᱢᱮ, ᱵᱟᱠᱷᱟᱱ ᱮ ᱜᱩᱡᱩᱜᱼᱟ ᱱᱟᱦᱟᱜ᱾ ᱦᱮᱸ, ᱪᱤᱠᱟᱹᱭᱮᱱᱟ, ᱪᱤᱠᱟᱹᱭᱮᱱᱟ? ᱦᱮᱸ, ᱩᱱ ᱪᱮᱦᱨᱟ ᱠᱩᱲᱤ ᱢᱟᱥᱮ, ᱤᱧ ᱢᱟ ᱨᱟᱺᱰᱤ ᱜᱤᱰᱤ ᱮᱱᱟ᱾ ᱪᱤᱠᱟᱹᱭᱮᱱᱟ? ᱦᱟᱯᱮ, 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 ᱨᱚᱲ ᱫᱚᱧ ᱨᱚᱲ ᱫᱟᱲᱮᱭᱟᱜ ᱠᱟᱱᱟ, ᱦᱟᱯᱮ᱾ ᱟᱹᱰᱤ, ᱨᱚᱲ ᱫᱟᱲᱮᱭᱟᱜ ᱠᱟᱱᱟ᱾ ᱦᱮᱸ, ᱦᱟᱯᱮ᱾ ᱪᱤᱠᱟᱹᱭᱮᱱᱟ? ᱛᱤᱸᱜᱩ ᱞᱮ᱾ ᱦᱟᱨᱴ ᱮᱴᱟᱠ ᱧᱟᱢ ᱠᱮᱫᱮᱭᱟ ᱯᱩᱨᱟᱹ᱾ ᱢᱟᱱᱮ, ᱦᱟᱨᱴ ᱮᱴᱟᱠ, ᱵᱩᱡᱷᱟᱹᱣ ᱥᱮ? ᱟᱪᱪᱷᱟ᱾ ᱦᱮᱸ᱾ ᱱᱚᱣᱟ ᱦᱟᱨᱴ ᱮᱴᱟᱠ ᱛᱮᱫᱚ ᱡᱚᱛᱚ ᱦᱚᱲ ᱫᱚ ᱵᱟᱠᱚ ᱵᱟᱧᱪᱟᱜᱼᱟ, ᱵᱩᱡᱷᱟᱹᱣ? ᱦᱮᱸ᱾ ᱠᱷᱟᱹᱞᱤ ᱤᱧ ᱛᱮᱫ ᱜᱮ ᱦᱟᱸᱜ ᱤᱧ ᱵᱟᱧᱪᱟᱜᱼᱟ, ᱵᱩᱡᱷᱟᱹᱣ? ᱮᱴᱟᱜ ᱦᱚᱲ ᱠᱚᱫᱚ ᱠᱚ ᱜᱩᱡᱩᱜ ᱜᱮᱭᱟ, ᱵᱩᱡᱷᱟᱹᱣ? ᱟᱫᱚ ᱦᱟᱯᱮ, ᱟᱞᱚᱢ ᱨᱟᱜᱟ᱾ ᱜᱤᱫᱽᱨᱟᱹ ᱯᱤᱫᱽᱨᱟᱹ ᱟᱹᱣᱨᱤ ᱨᱮᱜᱮᱢ ᱨᱟᱺᱰᱤ ᱦᱚᱪᱚᱧᱟ ᱦᱟᱸᱜ᱾ ᱦᱟᱯᱮ, ᱵᱟᱝᱟ, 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 ᱚᱱᱠᱟ ᱫᱚ ᱦᱟᱸᱜ ᱵᱟᱹᱧ ᱵᱟᱹᱜᱤᱭᱟᱢᱟ᱾ ᱵᱮᱥᱚᱜ ᱟᱹᱧ ᱦᱟᱸᱜ, ᱵᱮᱥᱚᱜ ᱟᱹᱧ᱾ ᱟᱢᱮᱢ ᱥᱮᱱᱚᱜ ᱠᱷᱟᱱ ᱫᱚ ᱦᱟᱸᱜ ᱤᱧ ᱵᱮᱥᱚᱜᱼᱟ, ᱵᱩᱡᱷᱟᱹᱣ? ᱱᱚᱣᱟ ᱢᱤᱫᱴᱟᱝ ᱱᱚᱣᱟ ᱫᱚ ᱤᱭᱟᱹ ᱦᱟᱨᱴ ᱮᱴᱟᱠ ᱠᱟᱱᱟ, ᱦᱟᱱᱟ ᱜᱩᱡᱩᱜ ᱦᱟᱨᱴ ᱮᱴᱟᱠ ᱫᱚ ᱵᱟᱝ, ᱱᱚᱣᱟ ᱫᱚ ᱚᱱᱮ ᱡᱮ ᱤᱭᱟᱹ ᱫᱩᱞᱟᱹᱲ ᱦᱟᱨᱴ ᱮᱴᱟᱠ, ᱵᱩᱡᱷᱟᱹᱣ? ᱢᱟᱱᱮ ᱡᱟᱦᱟᱸᱭ ᱡᱩᱫᱤ ᱠᱚ ᱪᱷᱟᱯᱟᱴ ᱦᱤᱡᱩᱜᱼᱟ, ᱱᱚᱜᱼᱚᱭ ᱱᱚᱣᱟ ᱦᱟᱨᱴ ᱮᱴᱟᱠ ᱧᱟᱢ ᱠᱚᱣᱟ, ᱟᱨᱦᱚᱸ ᱠᱚ ᱢᱮᱥᱟ ᱨᱩᱣᱟᱹᱲᱚᱜ ᱠᱷᱟᱱ ᱫᱚ ᱟᱨᱦᱚᱸ ᱠᱚ ᱵᱮᱥᱚᱜᱼᱟ, ᱵᱩᱡᱷᱟᱹᱣ? ᱥᱟᱹᱨᱤ? ᱦᱳᱭ, ᱱᱚᱝᱠᱟᱱ ᱦᱟᱨᱴ ᱮᱴᱟᱠ᱾ ᱦᱮᱸ, ᱴᱷᱤᱠ ᱜᱮᱭᱟ, ᱦᱮᱸ᱾ ᱦᱮᱸ? ᱟᱹᱣᱨᱤᱧ ᱵᱮᱥᱚᱜᱼᱟ, ᱤᱧ ᱵᱮᱥᱚᱜᱼᱟ, ᱪᱟᱞᱟᱣ ᱪᱟᱞᱟᱣ ᱛᱮ᱾ ᱫᱮᱞᱟ, ᱫᱮᱞᱟ, ᱚᱲᱟᱜ ᱵᱚᱱ ᱪᱟᱞᱟᱜᱼᱟ᱾ ᱫᱮᱞᱟ ᱵᱚ ᱛᱚᱵᱮ, ᱫᱮᱞᱟ ᱵᱚ᱾ ᱤᱧ ᱵᱟᱹᱧ ᱪᱟᱞᱟᱜᱼᱟ᱾ ᱦᱮᱸ? ᱚᱱᱟ ᱠᱷᱟᱹᱞᱤ ᱠᱷᱟᱹᱞᱤ ᱵᱤᱱ ᱞᱟᱹᱭᱟ, ᱤᱧ ᱵᱟᱹᱧ ᱪᱟᱞᱟᱜᱼᱟ᱾ ᱭᱟ, ᱦᱟᱯᱮ ᱢᱟᱥᱮ ᱞᱤᱧ ᱧᱚᱜ ᱢᱮ ᱱᱚᱰᱮ᱾ ᱟᱨᱚ ᱰᱷᱮᱨ ᱧᱚᱜ, ᱰᱷᱮᱨ ᱧᱚᱜ, ᱰᱷᱮᱨ ᱧᱚᱜ, ᱰᱷᱮᱨ ᱧᱚᱜ᱾ ᱦᱮᱸ? ᱰᱷᱮᱨᱚᱜᱼᱟ, ᱟᱨᱦᱚᱸ ᱰᱷᱮᱨᱚᱜᱼᱟ᱾ ᱪᱚᱞᱚ, ᱪᱚᱞᱚ, ᱪᱚᱞᱚ᱾